ᱡᱚᱛᱚ ᱠᱚᱜᱮ ᱡᱚᱦᱟᱨ᱾ ᱟᱨ ᱛᱮᱦᱮᱧ ᱟᱯᱮ ᱞᱟᱹᱜᱤᱫ ᱟᱨᱦᱚᱸ ᱱᱟᱣᱟᱱᱟᱜ ᱨᱮᱥᱤᱯᱤ ᱟᱹᱜᱩ ᱠᱟᱛᱮᱧ ᱦᱮᱡ ᱟᱠᱟᱱᱟ᱾ ᱟᱨ ᱱᱚᱜᱼᱚᱭ ᱱᱟᱦᱟᱜ ᱯᱮ ᱧᱮᱞᱮᱫ ᱜᱮᱭᱟ, ᱱᱚᱜᱼᱚᱭ ᱨᱚᱠᱚᱡ ᱤᱧ ᱦᱚᱴᱚᱨ ᱟᱠᱟᱫ ᱠᱚᱣᱟ᱾ ᱟᱨ ᱦᱚᱴᱚᱨ ᱠᱚᱫᱚ ᱵᱟᱹᱧ ᱫᱮᱠᱷᱟᱣ ᱫᱟᱲᱮᱭᱟᱫ ᱯᱮᱭᱟ, ᱠᱚᱨᱮᱱᱴ ᱪᱟᱞᱟᱣ ᱞᱮᱱᱟ᱾ ᱚᱱᱟᱛᱮ ᱟᱫᱚ ᱵᱷᱟᱹᱵᱤᱭᱮᱫ ᱛᱟᱦᱮᱱᱤᱧ ᱛᱮᱦᱮᱧ ᱫᱚ ᱵᱟᱹᱧ ᱫᱮᱠᱷᱟᱣ ᱟᱠᱚᱣᱟ, ᱟᱨᱚᱧ ᱵᱷᱟᱹᱵᱤ ᱠᱮᱜᱼᱟ ᱵᱟᱝᱟ, ᱫᱮᱠᱷᱟᱣ ᱠᱚᱜᱮᱭᱟᱹᱧ, ᱟᱨ ᱨᱚᱠᱚᱡ ᱱᱟᱦᱟᱜ ᱰᱷᱮᱨ ᱵᱟᱠᱚ ᱧᱟᱢᱚᱜᱼᱟ᱾ ᱚᱱᱟᱛᱮ ᱟᱨ ᱱᱟᱦᱟᱜ ᱱᱟᱛᱮ ᱨᱮ ᱢᱚᱥᱞᱟ ᱵᱚᱱ ᱧᱮᱞᱟ, ᱢᱚᱥᱞᱟ ᱦᱚᱸᱧ ᱪᱚᱸᱫᱟ ᱴᱷᱤᱠ ᱟᱠᱟᱜᱼᱟ᱾ ᱱᱚᱜᱼᱚᱭ ᱛᱤᱧ ᱢᱚᱥᱞᱟ ᱵᱮᱥ ᱞᱮᱠᱟ ᱜᱷᱟᱱᱴᱟ ᱦᱩᱭᱩᱜᱼᱟ᱾ ᱱᱮ ᱱᱤᱱᱟᱹᱜ ᱢᱚᱥᱞᱟ ᱱᱚᱜᱼᱚᱭ ᱪᱚᱸᱫᱟ ᱟᱠᱟᱜ ᱟᱹᱧ᱾ ᱢᱚᱥᱞᱟ ᱱᱟᱦᱟᱜ ᱵᱟᱭ ᱠᱚᱥᱟ ᱟᱠᱟᱱᱟ, ᱟᱨ ᱠᱤᱪᱷᱤ ᱜᱷᱟᱹᱲᱤᱠ ᱤᱥᱤᱱᱚᱜᱼᱟ᱾ ᱥᱩᱱᱩᱢ ᱠᱚ ᱵᱟᱭ ᱚᱰᱚᱠ ᱟᱠᱟᱱᱟ, ᱟᱨ ᱠᱟᱹᱡ ᱥᱩᱱᱩᱢ ᱚᱰᱚᱠᱚᱜᱼᱟ ᱱᱟᱦᱟᱜ, ᱛᱟᱨᱯᱚᱨᱮ ᱵᱚᱱ ᱧᱮᱞᱟ᱾ ᱱᱚᱜᱼᱚᱭ ᱢᱚᱥᱞᱟ ᱦᱩᱭᱮᱱᱟ, ᱟᱨ ᱱᱤᱛᱚᱜ ᱫᱚ ᱨᱚᱠᱚᱡ ᱵᱚᱱ ᱠᱷᱟᱸᱡᱚ ᱠᱚᱣᱟ᱾ ᱟᱨ ᱱᱤᱛᱚᱜ ᱫᱚ ᱱᱚᱜᱼᱚ ᱱᱚᱝᱠᱟ ᱵᱮᱥ ᱞᱮᱠᱟ ᱜᱷᱟᱱᱴᱟ ᱧᱚᱜ ᱠᱚᱣᱟ ᱵᱚᱱ, ᱟᱨ ᱵᱩᱞᱩᱝ ᱤᱧ ᱮᱨ ᱩᱛᱟᱹᱨ ᱟᱠᱚᱣᱟ᱾ ᱵᱩᱞᱩᱝ 2 ᱪᱟᱢᱚᱪ ᱤᱧ ᱞᱟᱜᱟᱣᱮᱜᱼᱟ᱾ ᱟᱨ ᱱᱤᱛᱚᱜ ᱵᱮᱥ ᱞᱮᱠᱟ ᱵᱚᱱ ᱜᱷᱟᱱᱴᱟ ᱢᱤᱠᱥᱟ᱾ ᱟᱨ ᱱᱩᱠᱩ ᱠᱤᱪᱷᱩ ᱵᱚᱱ ᱠᱚᱥᱟ ᱧᱚᱜ ᱦᱚᱪᱚ ᱟᱠᱚᱣᱟ᱾ ᱰᱷᱟᱠᱚᱱᱤᱧ ᱞᱟᱜᱟᱣ ᱠᱟᱜ ᱠᱟᱱᱟ᱾ ᱟᱨ ᱱᱤᱛᱚᱜ ᱵᱚᱱ ᱧᱮᱞ ᱞᱮᱜᱮ᱾ ᱱᱚᱜᱼᱚᱭ ᱛᱟᱨᱟ ᱱᱩᱠᱩ ᱨᱚᱠᱚᱡ ᱱᱚᱜᱼᱚᱭ ᱯᱩᱨᱟᱹ ᱠᱚᱥᱟᱭᱮᱱᱟ ᱠᱚ᱾ ᱟᱨ ᱱᱤᱛᱚᱜ ᱫᱚ ᱢᱮᱥᱟᱭᱟᱵᱚᱱ ᱱᱚᱜᱼᱚᱭ ᱵᱮᱸᱜᱟᱲ᱾ ᱱᱚᱣᱟ ᱢᱤᱫᱴᱤᱡ ᱢᱟᱨᱟᱝ ᱟᱜ ᱵᱮᱸᱜᱟᱲᱤᱧ ᱜᱮᱫ ᱟᱠᱟᱜᱼᱟ᱾ ᱵᱮᱸᱜᱟᱲ ᱢᱮᱥᱟ ᱞᱮᱠᱷᱟᱱ ᱴᱮᱥᱴᱤ ᱟᱹᱰᱤ ᱡᱳᱨ ᱵᱩᱡᱷᱟᱹᱜᱼᱟ, ᱚᱱᱟ ᱞᱟᱹᱜᱤᱫ ᱵᱮᱸᱜᱟᱲᱤᱧ ᱢᱮᱥᱟᱭᱮᱜᱼᱟ᱾ ᱟᱨ ᱨᱚᱠᱚᱡ ᱦᱚᱸᱠᱚ ᱠᱚᱢ ᱧᱚᱜ ᱜᱮᱭᱟ ᱛᱚ ᱛᱟᱹᱧ, ᱚᱱᱟ ᱞᱟᱹᱜᱤᱫ᱾ ᱟᱨ ᱟᱯᱮ ᱦᱚᱸᱯᱮ ᱩᱛᱩ ᱠᱚ ᱠᱷᱟᱱ ᱵᱮᱸᱜᱟᱲ ᱫᱚ ᱢᱮᱥᱟᱭ ᱯᱮ ᱜᱮ, ᱟᱹᱰᱤ ᱥᱤᱵᱤᱞ ᱵᱩᱡᱷᱟᱹᱜᱼᱟ᱾ ᱟᱨ ᱚᱠᱚᱭ ᱠᱚ ᱨᱚᱠᱚᱡ ᱩᱛᱩ ᱯᱮ ᱠᱩᱥᱤᱭᱟᱜᱼᱟ, ᱠᱚᱢᱮᱱᱴ ᱵᱚᱠᱥ ᱨᱮ ᱞᱟᱹᱭᱟᱹᱧ ᱯᱮ ᱱᱟᱦᱟᱜ᱾ ᱟᱨ ᱟᱹᱞᱤᱧ ᱦᱚᱸ ᱯᱩᱨᱟᱹ ᱞᱤᱧ ᱠᱩᱥᱤᱭᱟᱜᱼᱟ, ᱨᱚᱠᱚᱡ ᱫᱚ ᱯᱩᱨᱟᱹ ᱞᱤᱧ ᱠᱩᱥᱤᱭᱟᱜᱼᱟ᱾ ᱟᱨ ᱨᱚᱠᱚᱡ ᱡᱚᱢ ᱫᱚ ᱟᱹᱰᱤ ᱵᱮᱥᱟ, ᱢᱮᱫ ᱞᱟᱹᱜᱤᱫ ᱯᱩᱨᱟᱹ ᱯᱟᱣᱟᱨᱯᱷᱩᱞᱮ ᱟᱹᱜᱩᱭᱟ᱾ ᱡᱮᱢᱛᱤ ᱢᱟᱱᱮ ᱪᱮᱫ ᱤᱧ ᱞᱟᱹᱭᱟᱯᱮ, ᱯᱟᱣᱟᱨ ᱪᱚᱥᱢᱟ ᱦᱚᱸ ᱦᱚᱨᱚᱜ ᱜᱮ ᱵᱟᱭ ᱫᱚᱨᱠᱟᱨᱚᱜᱼᱟ᱾ ᱟᱨ ᱱᱤᱛᱚᱜ ᱟᱨᱦᱚᱸ ᱰᱷᱟᱠᱚᱱ ᱵᱚᱱ ᱞᱟᱜᱟᱣ ᱠᱟᱜᱼᱟ, ᱟᱨᱦᱚᱸ ᱠᱚᱥᱟᱣ ᱦᱚᱪᱚᱣᱟᱜᱼᱟ ᱵᱚᱱ ᱱᱚᱣᱟ ᱵᱮᱸᱜᱟᱲ ᱥᱟᱶ᱾ ᱱᱤᱛᱚᱜ ᱵᱚᱱ ᱧᱮᱞ ᱞᱮᱜᱮ᱾ ᱱᱚᱜᱼᱚ ᱱᱚᱝᱠᱟ ᱱᱚᱜᱼᱚᱭ ᱵᱮᱸᱜᱟᱲ ᱦᱚᱸ ᱠᱚᱥᱟᱭᱮᱱᱟ᱾ ᱟᱨ ᱱᱤᱛᱚᱜ ᱫᱚ ᱵᱤᱞᱟᱹᱛᱤ ᱵᱚᱱ ᱢᱮᱥᱟᱭᱟ᱾ ᱱᱚᱣᱟ ᱢᱟᱨᱟᱝ ᱟᱜ ᱢᱤᱫᱴᱤᱡ ᱤᱧ ᱜᱮᱫ ᱟᱠᱟᱜᱼᱟ, ᱢᱟᱨᱟᱝ ᱜᱮᱭᱟ ᱯᱩᱨᱟᱹ᱾ ᱚᱱᱟᱧ ᱜᱮᱫ ᱟᱠᱟᱫ ᱠᱟᱹᱴᱤᱡ ᱠᱟᱹᱴᱤᱡ᱾ ᱟᱨ ᱱᱤᱛᱚᱜ ᱫᱚ ᱱᱚᱣᱟ ᱠᱤᱪᱷᱩ ᱵᱚᱱ ᱜᱷᱟᱱᱴᱟ ᱧᱚᱜᱟ, ᱜᱷᱟᱱᱴᱟ ᱢᱮᱥᱟᱭᱟᱵᱚᱱ᱾ ᱟᱨ ᱱᱤᱛᱚᱜ ᱫᱚ ᱫᱟᱜ ᱵᱚᱱ ᱫᱩᱞᱟᱜᱼᱟ᱾ ᱱᱚᱜᱼᱚᱭ ᱫᱟᱜ ᱫᱚ ᱞᱚᱞᱚ ᱟᱠᱟᱫ ᱟᱹᱧ, ᱞᱚᱞᱚ ᱫᱟᱜ ᱤᱧ ᱫᱩᱞᱟᱜ ᱠᱟᱱᱟ᱾ ᱟᱨ ᱱᱤᱛᱚᱜ ᱱᱚᱣᱟ ᱦᱮᱰᱮᱡ ᱦᱚᱪᱚᱣᱟᱜᱼᱟ ᱵᱚᱱ, ᱛᱟᱨᱯᱚᱨᱮ ᱵᱚᱱ ᱧᱮᱞᱟ ᱱᱟᱦᱟᱜ᱾ ᱰᱷᱟᱠᱚᱱᱤᱧ ᱞᱟᱜᱟᱣ ᱠᱟᱜ ᱠᱟᱱᱟ, ᱞᱚᱜᱚᱱ ᱦᱮᱰᱮᱡᱚᱜᱼᱟ ᱱᱤᱭᱟᱹ ᱫᱚ᱾ ᱱᱤᱛᱚᱜ ᱵᱚᱱ ᱧᱮᱞ ᱞᱮᱜᱮ᱾ ᱱᱚᱜᱼᱚᱭ ᱛᱚᱨᱟ ᱜᱷᱟᱹᱲᱤᱡ ᱜᱮ ᱦᱮᱰᱮᱡ ᱮᱱᱟ᱾ ᱟᱫᱚ ᱱᱚᱜᱼᱚ ᱱᱚᱝᱠᱟ ᱱᱚᱜᱼᱚᱭ ᱧᱮᱞᱮᱫ ᱜᱮᱭᱟ ᱯᱮ, ᱨᱟᱥᱮ ᱠᱚ ᱟᱸᱡᱮᱫ ᱮᱱᱟ᱾ ᱱᱮᱜᱼᱮ ᱱᱤᱝᱠᱟᱹ ᱨᱟᱥᱮ ᱮᱱᱟ᱾ ᱟᱨ ᱱᱤᱝᱠᱟᱹ ᱨᱟᱥᱮ ᱫᱚ ᱤᱧ ᱫᱩᱧ ᱫᱚᱦᱚᱭ ᱜᱮᱭᱟ, ᱪᱤᱠᱟᱹᱛᱮ ᱨᱚᱠᱚᱡ ᱨᱮᱱᱟᱜ ᱨᱟᱥᱮ ᱦᱚᱸ ᱟᱹᱰᱤ ᱥᱤᱵᱤᱞ ᱵᱩᱡᱷᱟᱹᱜᱼᱟ ᱛᱚ, ᱚᱱᱟᱛᱮ ᱱᱤᱱᱟᱹᱜ ᱨᱟᱥᱮ ᱫᱚ ᱤᱧ ᱫᱚᱦᱚᱭᱮᱫ ᱜᱤᱭᱟᱹᱧ᱾ ᱱᱚᱣᱟ ᱫᱚ ᱢᱟᱱᱮ ᱥᱮᱵᱮᱡ ᱥᱮᱵᱮᱡ ᱨᱟᱥᱮ᱾ ᱟᱨ ᱦᱩᱭ ᱩᱛᱟᱹᱨ ᱟᱠᱟᱱᱟ᱾ ᱟᱨ ᱱᱚᱜᱼᱚᱭ ᱦᱩᱰᱤᱧ ᱯᱞᱮᱴ ᱛᱮ ᱢᱤᱫ ᱯᱞᱮᱴ ᱫᱷᱟᱹᱱᱤᱭᱟᱹ ᱥᱟᱠᱟᱢᱤᱧ ᱢᱮᱥᱟᱣᱟᱜ ᱠᱟᱱᱟ᱾ ᱟᱨᱤᱧ ᱞᱟᱜᱟᱣᱟᱜᱼᱟ, ᱜᱚᱨᱚᱢ ᱢᱚᱥᱞᱟᱧ ᱞᱟᱜᱟᱣᱟᱜᱼᱟ ᱱᱤᱛᱚᱜ, ᱱᱚᱣᱟ 1 ᱪᱟᱢᱚᱪ ᱜᱚᱨᱚᱢ ᱢᱚᱥᱞᱟ᱾ ᱟᱨ ᱱᱤᱛᱚᱜ ᱫᱚ ᱱᱚᱝᱠᱟ ᱜᱷᱟᱱᱴᱟ ᱠᱟᱛᱮᱱ ᱦᱳᱭ, ᱜᱮᱥ ᱵᱚᱱ ᱵᱚᱱᱫᱟ ᱱᱟᱦᱟᱜ᱾ ᱟᱨ ᱱᱚᱣᱟ ᱨᱮᱥᱤᱯᱤ ᱚᱠᱚᱭ ᱠᱚᱯᱮ ᱠᱩᱥᱤᱭᱟᱜ ᱠᱷᱟᱱ ᱛᱟᱵᱚᱱ, ᱱᱟᱣᱟ ᱜᱟᱛᱮ ᱠᱚᱫᱚ ᱥᱟᱵᱥᱠᱨᱟᱭᱤᱵ ᱠᱟᱜ ᱯᱮ ᱪᱮᱱᱮᱞ, ᱟᱨ ᱱᱤᱦᱟᱹᱛᱤ ᱯᱮ ᱠᱩᱥᱤᱭᱟᱜ ᱜᱮᱭᱟ ᱱᱟᱦᱟᱜ, ᱚᱱᱠᱟ ᱥᱤᱵᱤᱞᱤᱧ ᱵᱮᱱᱟᱣ ᱟᱠᱟᱫᱼᱟ᱾ ᱟᱨ ᱞᱟᱭᱤᱠ ᱢᱤᱫᱴᱤᱡ ᱮᱢ ᱠᱟᱜ ᱯᱮ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱜ ᱟᱹᱧ᱾ ᱢᱟ ᱛᱚᱵᱮ, ᱵᱟᱭ ᱵᱟᱭ᱾